ᱜᱟᱛᱮ ᱠᱚ, ᱡᱟᱣ ᱞᱮᱠᱟᱜᱮ ᱛᱮᱦᱮᱧ ᱦᱚᱸ ᱟᱨ ᱢᱤᱫᱴᱟᱝ ᱵᱞᱚᱜ ᱵᱷᱤᱰᱤᱭᱳ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱟᱨ ᱛᱮᱦᱮᱧ ᱫᱚ ᱱᱟᱦᱟᱜ ᱟᱵᱚ 13 ᱛᱟᱹᱨᱤᱠᱷ, ᱡᱟᱱᱩᱣᱟᱨᱤ 13, ᱡᱟᱦᱟᱸ ᱫᱚ ᱵᱟᱹᱣᱲᱤ ᱢᱮᱱᱛᱮ ᱵᱚ ᱢᱮᱛᱟᱜ ᱠᱟᱱᱟ᱾ ᱟᱨ ᱱᱚᱣᱟ ᱵᱟᱹᱣᱲᱤ ᱨᱮᱭᱟᱜ ᱵᱞᱚᱜ ᱵᱷᱤᱰᱤᱭᱳ ᱟᱹᱜᱩ ᱞᱟᱹᱜᱤᱫ ᱤᱧ ᱪᱮᱥᱴᱟ ᱟᱠᱟᱫᱼᱟ ᱡᱮ ᱟᱹᱛᱩ ᱴᱚᱞᱟ ᱨᱮ ᱚᱠᱟ ᱞᱮᱠᱟ ᱞᱮ ᱥᱟᱠᱨᱟᱛᱚᱜ ᱠᱟᱱᱟ, ᱟᱨ ᱚᱠᱚᱭ ᱠᱚᱫᱚ ᱵᱟᱡᱟᱨ ᱫᱤᱥᱚᱢ ᱨᱮ, ᱟᱨ ᱚᱠᱚᱭ ᱠᱚᱫᱚ ᱟᱯᱟᱱ ᱟᱹᱯᱤᱱ ᱟᱹᱛᱩ ᱫᱤᱥᱚᱢ ᱨᱮ᱾ ᱛᱚ ᱟᱞᱮ ᱫᱤᱥᱚᱢ ᱨᱮ ᱚᱠᱟ ᱞᱮᱠᱟ ᱞᱮ ᱥᱟᱠᱨᱟᱛᱚᱜ ᱠᱟᱱᱟ, ᱚᱱᱟᱜᱤᱧ ᱧᱮᱞ ᱦᱚᱪᱚ ᱯᱮᱭᱟ᱾ ᱥᱟᱠᱨᱟᱛ ᱢᱟᱱᱮ ᱛᱮᱦᱮᱧ ᱢᱟ ᱯᱩᱭᱞᱩ 13 ᱛᱟᱹᱨᱤᱠᱷ ᱵᱟᱹᱣᱲᱤ, ᱟᱨ ᱛᱮᱦᱮᱧ ᱫᱚ ᱱᱟᱦᱟᱜ ᱥᱩᱠᱨᱤ ᱡᱤᱞ ᱠᱚ ᱯᱟᱱᱛᱮ ᱧᱚᱜ ᱦᱩᱭᱩᱜᱼᱟ, ᱥᱟᱶᱛᱮ ᱵᱟᱹᱣᱲᱤ ᱟᱹᱭᱩᱵ ᱦᱤᱞᱳᱜ ᱢᱟ ᱦᱟᱹᱠᱩ ᱛᱟᱵᱚ, ᱡᱤᱞ ᱛᱟᱵᱚ, ᱯᱤᱴᱷᱟᱹ ᱛᱟᱵᱚ, ᱠᱷᱟᱹᱡᱟᱹᱲᱤ ᱛᱟᱵᱚ, ᱥᱟᱶᱛᱮ ᱟᱹᱰᱤᱜᱟᱱ ᱢᱮᱱᱟᱜᱼᱟ᱾ ᱛᱚ ᱚᱱᱠᱟᱜᱮ, ᱟᱨ ᱱᱤᱛᱚᱜ ᱫᱚ ᱱᱟᱦᱟᱜ ᱱᱚᱛᱮ ᱵᱟᱦᱨᱮ ᱧᱚᱜ ᱥᱮᱫ ᱨᱮ ᱢᱮᱱᱟᱜ ᱟᱠᱟᱫᱤᱧᱟ᱾ ᱟᱨ ᱥᱩᱠᱨᱤ ᱡᱤᱞ ᱟᱹᱜᱩ ᱪᱟᱞᱟᱣ ᱦᱩᱭᱩᱜ ᱞᱟᱹᱜᱤᱫᱚᱜ᱾ A few moments later. ᱟᱨ ᱱᱤᱛᱚᱜ ᱫᱚ ᱱᱟᱦᱟᱜ ᱯᱷᱟᱭᱱᱟᱞᱤ ᱟᱨ ᱢᱤᱫᱴᱟᱝ ᱴᱚᱞᱟ ᱥᱮᱫ ᱦᱮᱡ ᱥᱮᱴᱮᱨ ᱦᱩᱭ ᱠᱟᱱᱟ᱾ ᱟᱨ ᱱᱩᱭ ᱫᱚ ᱱᱟᱦᱟᱜ ᱡᱚᱴᱟᱣ ᱠᱚᱲᱟ ᱠᱟᱱᱟᱭ᱾ ᱟᱨ ᱱᱚᱣᱟ ᱴᱚᱞᱟ ᱨᱮᱜᱮ ᱥᱩᱠᱨᱤ ᱠᱚ ᱜᱚᱡ ᱟᱠᱟᱫᱮᱭᱟ᱾ ᱟᱡ ᱠᱟᱹᱴᱤᱡ ᱟᱡᱟᱜ ᱩᱯᱨᱩᱢ ᱠᱟᱹᱴᱤᱡ ᱮ ᱞᱟᱹᱭ ᱧᱚᱜᱟ᱾ ᱤᱧᱟᱹᱜ ᱵᱷᱤᱰᱤᱭᱳ ᱠᱚ ᱧᱮᱞ ᱵᱟᱲᱟᱭ ᱜᱮᱭᱟ, ᱞᱟᱹᱭ ᱵᱟᱲᱟᱭᱟ᱾ ᱟᱫᱚ ᱱᱚᱣᱟ ᱴᱚᱞᱟ ᱨᱮ ᱯᱮᱲᱟ ᱚᱲᱟᱜ ᱮ ᱦᱮᱡ ᱟᱠᱟᱱᱟ᱾ ᱟᱨ ᱟᱡ ᱟᱠᱚ ᱟᱹᱛᱩ ᱫᱤᱥᱚᱢ ᱚᱠᱟᱨᱮ ᱠᱟᱹᱴᱤᱡ ᱮ ᱞᱟᱹᱭ ᱧᱚᱜᱟ, ᱟᱡᱟᱜ ᱢᱚᱪᱟ ᱠᱷᱚᱱᱟᱜ ᱜᱮ ᱠᱟᱹᱴᱤᱡ ᱵᱚᱱ ᱟᱸᱡᱚᱢ ᱧᱚᱜᱟ᱾ ᱢᱟ ᱞᱟᱹᱭ ᱧᱚᱜ ᱢᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱛᱟᱨᱯᱟᱫᱟ, ᱟᱹᱛᱩ ᱧᱩᱛᱩᱢ ᱛᱟᱹᱞᱤᱧ᱾ ᱟᱨ ᱱᱚᱰᱮ ᱫᱚ ᱯᱮᱲᱟ ᱚᱲᱟᱜ ᱦᱚᱲ ᱞᱤᱧ ᱦᱮᱡ ᱟᱠᱟᱱᱟ᱾ ᱯᱮᱲᱟ ᱚᱲᱟᱜ ᱦᱮᱡ ᱠᱟᱛᱮᱫ ᱛᱟᱦᱮᱸᱭᱮᱱᱟᱞᱤᱧ ᱱᱚᱛᱮ ᱨᱮᱜᱮ, ᱛᱟᱦᱮᱸ ᱵᱟᱲᱟ ᱠᱟᱛᱮᱫ᱾ ᱱᱚᱛᱮ ᱠᱷᱚᱱᱟᱜ ᱜᱮ ᱠᱟᱹᱢᱤ ᱵᱟᱲᱟ ᱦᱩᱭᱩᱜ ᱠᱟᱱᱟ ᱵᱟᱝ? ᱦᱳᱭ᱾ ᱟᱪᱪᱷᱟ, ᱥᱟᱹᱠᱩᱣᱟᱹ ᱛᱟᱲᱯᱟᱫᱟ ᱵᱟ? ᱦᱳᱭ᱾ ᱚ ᱦᱳᱭ, ᱭᱟ, ᱥᱟᱹᱠᱩᱣᱟᱹ ᱛᱟᱲᱯᱟᱫᱟ ᱨᱮ ᱛᱤᱥᱚᱜ ᱡᱟᱛᱨᱟ ᱢᱮᱱᱟᱜ ᱟᱠᱟᱫ ᱢᱟᱥᱮ? 19 ᱛᱟᱹᱨᱤᱠᱷ ᱦᱤᱞᱳᱜ᱾ ᱦᱮᱸ᱾ 19 ᱛᱟᱹᱨᱤᱠᱷ ᱦᱤᱞᱳᱜ ᱱᱟᱭᱤᱴ ᱟᱞᱮ ᱞᱮ ᱪᱟᱞᱟᱜ ᱠᱟᱱᱟ ᱱᱟᱦᱟᱜ ᱚᱸᱰᱮ᱾ ᱦᱮᱸ᱾ ᱚᱝᱜᱚᱱᱵᱟᱲᱤ ᱢᱟᱴᱷ ᱨᱮ ᱦᱩᱭᱩᱜᱼᱟ, ᱥᱟᱱᱛᱟᱲ ᱴᱚᱞᱟ ᱚᱝᱜᱚᱱᱵᱟᱲᱤ ᱢᱟᱴᱷ ᱨᱮ᱾ ᱦᱮᱸ᱾ ᱮᱱᱠᱷᱟᱱ ᱧᱟᱯᱟᱢ ᱦᱩᱭᱩᱜᱼᱟ ᱱᱟᱦᱟᱜ ᱟᱨ ᱫᱚᱦᱲᱟ ᱟᱯᱮ ᱚᱸᱰᱮ, ᱦᱮᱸ? ᱧᱟᱯᱟᱢ ᱦᱩᱭᱩᱜᱼᱟ᱾ ᱟᱨ ᱛᱮᱦᱮᱧ ᱫᱚ ᱟᱠᱚ ᱴᱚᱞᱟ ᱨᱮ ᱱᱟᱦᱟᱜ ᱱᱩᱠᱩ ᱚᱠᱟ ᱴᱚᱞᱟ ᱨᱮ ᱦᱮᱡ ᱟᱠᱟᱱᱟᱭ, ᱚᱱᱟ ᱴᱚᱞᱟ ᱨᱮ ᱥᱩᱠᱨᱤ ᱠᱚ ᱜᱚᱡ ᱟᱠᱟᱫᱮᱭᱟ᱾ ᱟᱨ ᱥᱩᱠᱨᱤ ᱡᱤᱞ ᱤᱫᱤ ᱜᱮ ᱦᱟᱸᱜ ᱦᱮᱡ ᱥᱮᱴᱮᱨ ᱦᱩᱭ ᱟᱠᱟᱱᱟ᱾ ᱟᱨ ᱛᱤᱱᱟᱹᱜ ᱠᱤᱞᱳᱢ ᱤᱫᱤᱭᱟ ᱟᱢ, ᱞᱟᱹᱭ ᱢᱮᱥᱮ? ᱤᱧ 1 ᱠᱤᱞᱳ ᱛᱟᱞᱟᱧ ᱤᱫᱤᱭᱟ᱾ ᱚᱛᱮ ᱟᱡ 1 ᱠᱤᱞᱳ ᱛᱟᱞᱟᱭ ᱤᱫᱤᱭᱟ, ᱤᱧ ᱫᱚ ᱦᱟᱸᱜ 1 ᱠᱤᱞᱳᱧ ᱤᱫᱤᱭᱟ᱾ ᱟᱨ ᱚᱲᱟᱜ ᱞᱮ ᱯᱮ ᱦᱚᱲ ᱜᱮᱭᱟ ᱢᱟᱛᱨᱚ, ᱚᱱᱟ ᱠᱷᱟᱹᱛᱤᱨ ᱦᱟᱸᱜ ᱜᱮᱫ ᱦᱟᱸᱜ ᱠᱚ ᱪᱷᱩᱴᱟᱹᱣ ᱟᱠᱟᱱᱟ᱾ ᱟᱨ ᱱᱮᱯᱟᱲᱤ ᱛᱟᱠᱚ ᱱᱟᱦᱟᱜ ᱱᱚᱜᱼᱚᱭ ᱱᱚᱰᱮ ᱚᱠᱟ ᱞᱮᱠᱟ ᱪᱷᱩᱴᱟᱹᱣ ᱟᱠᱟᱱᱟ᱾ ᱱᱮᱯᱟᱲᱤ, ᱟᱢᱜᱮ ᱡᱷᱟᱠᱟᱥ ᱢᱮ, ᱧᱮᱞᱮᱫ ᱢᱮ᱾ ᱢᱟ ᱱᱮᱯᱟᱲᱤ, ᱠᱚᱭᱚᱜ ᱧᱚᱜ ᱢᱮ ᱠᱟᱹᱴᱤᱡ᱾ ᱰᱟᱺᱜᱩᱣᱟᱹ ᱠᱚᱲᱟ ᱥᱟᱢᱟᱜ ᱮ ᱪᱷᱩᱴᱟᱹᱣ ᱠᱟᱱᱟ, ᱟᱹᱰᱤ ᱫᱟᱦᱟᱲ ᱫᱟᱦᱟᱲ ᱮ ᱥᱟᱢᱟᱜᱮ᱾ ᱟᱢ ᱛᱤᱱᱟᱹᱜ ᱠᱤᱞᱳᱢ ᱤᱫᱤᱭᱟ? ᱤᱧ ᱰᱟᱭᱨᱮᱠᱴ 4 ᱠᱤᱞᱳ᱾ 4 ᱠᱤᱞᱳᱢ ᱤᱫᱤᱭᱟ᱾ ᱱᱮᱯᱟᱲᱤ, ᱟᱢ? 1 ᱠᱤᱞᱳ᱾ ᱱᱩᱭ ᱫᱚ ᱦᱟᱸᱜ ᱟᱹᱛᱩ ᱥᱩᱠᱨᱤ ᱠᱟᱱᱟ ᱟᱨ ᱟᱹᱰᱤ ᱜᱟᱱᱮ ᱡᱤᱞ ᱟᱠᱟᱫ, ᱟᱹᱰᱤ ᱠᱚᱲᱨᱟ ᱡᱤᱞ ᱠᱚ ᱧᱮᱞᱚᱜ ᱠᱟᱱ ᱛᱟᱭᱟ, ᱯᱮ ᱧᱮᱞ ᱠᱮᱫ ᱛᱟᱭᱟ᱾ ᱟᱨ 160 ᱴᱟᱠᱟ ᱠᱤᱞᱳ ᱦᱟᱸᱜ ᱟᱞᱮ ᱥᱮᱫ ᱫᱚ᱾ মাছ নিবে না নাই? মাছ নিব কইছিলে তো, মাছ হবে কি নাই কে জানে। হবে কি নাই? হবে কি নাই, এটা করতে হবে। তোরা তো এটা কিলে কিলে মাছ নিয়ে যাবে, আর এটা করতে হবে। ᱚ, ᱟᱨ ᱱᱩᱭ ᱦᱟᱸᱜ ᱤᱫᱤ ᱞᱟᱹᱜᱤᱫᱚᱜ᱾ ᱟᱨ ᱱᱩᱭ ᱟᱡᱟᱜ ᱧᱩᱛᱩᱢ ᱠᱟᱹᱴᱤᱡ ᱞᱟᱹᱭᱟ, ᱛᱩᱨᱟᱠᱟᱱ ᱱᱟ᱾ ᱦᱟᱢᱟᱨ ᱱᱟᱢ ᱦᱚᱞᱚ ᱵᱩᱫᱽᱫᱷᱤ᱾ ᱚᱠᱟ ᱞᱮᱠᱟ ᱯᱮ ᱥᱟᱠᱨᱟᱛᱚᱜᱼᱟ ᱟᱯᱮ? ᱠᱟᱹᱴᱤᱡ ᱞᱟᱹᱭ ᱯᱮ, ᱪᱮᱫ ᱥᱟᱠᱨᱟᱛ ᱨᱮ ᱪᱮᱫ ᱠᱚᱯᱮ ᱪᱤᱠᱟᱹᱭᱟ? ᱢᱚᱠᱚᱨ ᱵᱷᱟᱞ ᱨᱚᱠᱚᱢ ᱢᱟᱱᱵᱚ ᱟᱨ ᱠᱤ ᱨᱚᱠᱚᱢ ᱢᱟᱱᱵᱚ? ᱢᱟᱱᱮ ᱠᱤ ᱠᱤ ᱢᱟᱥ ᱠᱚᱨᱵᱚ, ᱢᱚᱫ ᱠᱚᱨᱵᱚ, ᱯᱤᱴᱷᱟ ᱠᱚᱨᱵᱚ, ᱯᱟᱬᱟ ᱠᱚᱨᱵᱚ, ᱱᱟᱪ ᱠᱚᱨᱵᱚ, ᱱᱟᱪ ᱠᱚᱨᱵᱚ᱾ ᱪᱟᱝᱜᱩ ᱱᱟᱪ ᱠᱚᱨᱵᱚ, ᱥᱚᱵᱩ ᱨᱚᱠᱚᱢ ᱠᱚᱨᱵᱚ᱾ ᱪᱟᱝᱜᱩ ᱱᱟᱪ, ᱟᱠᱚᱣᱟᱜ ᱫᱚ ᱦᱟᱸᱜ ᱮᱱᱮᱡ ᱥᱮᱨᱮᱧ ᱫᱚ ᱪᱟᱝᱜᱩ ᱮᱱᱮᱡ ᱢᱮᱱᱟᱜ ᱛᱟᱠᱚᱣᱟ ᱦᱟᱸᱜ᱾ ᱟᱨ ᱱᱤᱭᱟᱹ ᱡᱚᱠᱷᱟᱡ ᱥᱯᱳᱨᱴᱥ ᱦᱩᱭᱩᱜᱼᱟ ᱥᱮ ᱵᱟᱝ ᱟᱯᱮ ᱴᱷᱮᱱ? ᱦᱚᱸ, ᱦᱩᱭᱩᱜ ᱠᱟᱱᱟ᱾ ᱛᱤᱥᱚᱜ ᱦᱩᱭᱩᱜᱼᱟ? 26 ᱛᱟᱹᱨᱤᱠᱷ᱾ ᱚ ᱛᱮ᱾ 26 ᱛᱟᱹᱨᱤᱠᱷ ᱱᱟᱦᱟᱜ ᱟᱠᱚ ᱴᱷᱮᱱ ᱦᱩᱭᱩᱜᱼᱟ᱾ ᱟᱨ ᱪᱟᱝᱜᱩ ᱮᱱᱮᱡ ᱚᱠᱚᱭ ᱠᱚ ᱡᱩᱫᱤ ᱵᱟᱯᱮ ᱧᱮᱞ ᱟᱠᱟᱫ ᱠᱷᱟᱱ, ᱦᱤᱡᱩᱜ ᱯᱮ ᱱᱟᱦᱟᱜ ᱡᱟᱱᱩᱣᱟᱨᱤ 26 ᱨᱮ᱾ ᱟᱨ ᱡᱟᱛᱨᱟ ᱦᱚᱸ ᱦᱩᱭᱩᱜᱼᱟ᱾ ᱦᱳᱭ, ᱮᱱ ᱦᱤᱞᱳᱜ ᱦᱟᱸᱜ ᱦᱩᱭᱩᱜᱼᱟ 26 ᱛᱟᱹᱨᱤᱠᱷ᱾ ᱟᱨ ᱛᱮᱦᱮᱧ ᱧᱤᱫᱟᱹ ᱦᱚᱸ ᱦᱟᱸᱜ ᱠᱚ ᱮᱱᱮᱡᱼᱟ᱾ ᱟᱨ ᱱᱚᱝᱠᱟ ᱠᱚ ᱢᱟᱱᱟᱣ ᱵᱟᱲᱟᱭᱟ᱾ A few moments later. ᱟᱨ ᱱᱤᱛᱚᱜ ᱫᱚ ᱱᱟᱦᱟᱜ ᱟᱹᱭᱩᱵ 6:30 ᱵᱟᱡᱮ ᱜᱟᱱ ᱦᱩᱭ ᱜᱚᱫ ᱮᱱᱟ᱾ ᱟᱨ ᱮᱱᱠᱷᱟᱱ ᱱᱤᱛᱚᱜ ᱫᱚ ᱱᱟᱦᱟᱜ ᱪᱚᱸᱫᱟ ᱵᱟᱥᱟᱝ ᱪᱟᱹᱞᱩ ᱟᱠᱟᱱᱟ᱾ ᱛᱮᱦᱮᱧ ᱢᱟ ᱪᱟᱹᱣᱲᱤ ᱠᱟᱱ ᱛᱟᱵᱚᱱᱟ ᱦᱟᱸᱜ᱾ ᱟᱨ ᱡᱚᱛᱚ ᱜᱮᱵᱚ ᱪᱚᱸᱫᱟ ᱵᱟᱥᱟᱝᱮᱜᱼᱟ᱾ ᱛᱚ ᱡᱚᱛᱚ ᱦᱚᱲ ᱚᱲᱟᱜ ᱨᱮᱜᱮ ᱛᱮᱦᱮᱧ ᱫᱚ ᱱᱟᱦᱟᱜ ᱯᱮᱭᱟ ᱯᱩᱱᱭᱟ ᱟᱭᱴᱮᱢ ᱠᱚᱨᱟᱜᱼᱟ᱾ ᱟᱨ ᱵᱟᱹᱣᱰᱤ ᱨᱮᱫᱚ ᱞᱟᱹᱭᱟᱠᱚ, ᱥᱟᱠᱨᱟᱛ ᱵᱩᱲᱦᱤ ᱦᱤᱡᱩᱜᱼᱟᱭ ᱛᱮ ᱯᱷᱩᱲᱩᱜ ᱯᱟᱛᱲᱟᱭ ᱦᱤᱥᱟᱹᱵ ᱛᱟᱠᱚᱣᱟ᱾ ᱟᱨ ᱦᱟᱹᱠᱩ ᱠᱟᱹᱴᱤᱡ, ᱡᱤᱞ ᱠᱟᱹᱴᱤᱡ ᱟᱨ ᱯᱤᱴᱷᱟᱹ ᱠᱟᱹᱴᱤᱡ, ᱠᱷᱟᱹᱡᱟᱹᱲᱤ, ᱛᱟᱵᱮᱱ ᱥᱤᱯᱤ ᱠᱟᱛᱮ ᱵᱚᱸᱜᱟ ᱧᱚᱜ ᱠᱟᱛᱮ ᱚᱱᱟ ᱠᱚ ᱦᱟᱸᱜ ᱠᱚ ᱡᱚᱢ ᱵᱟᱲᱟ ᱧᱚᱜ ᱠᱟᱛᱮ ᱯᱟᱛᱲᱟ ᱨᱮᱜᱮ ᱠᱚ ᱡᱚᱢᱟ ᱫᱟᱠᱟ ᱦᱚᱸ, ᱩᱛᱩ ᱦᱚᱸ ᱯᱷᱩᱲᱩᱜ ᱨᱮ᱾ ᱱᱤᱛᱚᱜ ᱫᱚ ᱦᱟᱸᱜ ᱩᱛᱩ ᱪᱚᱸᱫᱟ ᱪᱟᱹᱞᱩ ᱟᱠᱟᱱᱟ᱾ ᱟᱨ ᱥᱩᱠᱨᱤ ᱡᱤᱞ ᱤᱧ ᱩᱛᱩᱭᱮᱫ ᱛᱟᱵᱚ᱾ ᱢᱟᱨᱟᱝ ᱦᱤᱞᱤ ᱪᱷᱩᱴᱟᱹᱣ ᱟᱠᱟᱱᱟᱭ, ᱥᱟᱶᱛᱮ ᱟᱭᱳ ᱦᱚᱸ᱾ ᱚᱲᱟᱜ ᱨᱮᱫᱚ ᱦᱟᱸᱜ ᱛᱮᱦᱮᱧ ᱫᱚ ᱯᱮ ᱦᱚᱲ ᱜᱮ ᱢᱮᱱᱟᱜ ᱞᱮᱭᱟ᱾ ᱟᱨ ᱛᱟᱞᱟᱭᱤᱡ ᱫᱟᱫᱟ ᱛᱟᱠᱚ ᱫᱚ ᱞᱟᱛᱟᱨ ᱥᱮᱱ ᱠᱚ ᱩᱪᱟᱹᱲ ᱟᱠᱟᱱᱟ᱾ ᱟᱨ ᱱᱚᱰᱮ ᱫᱚ ᱠᱚ ᱵᱟᱹᱜᱤ ᱟᱠᱟᱫᱼᱟ᱾ ᱚᱱᱛᱮ ᱨᱮ ᱟᱨ ᱢᱤᱫᱴᱮᱱ ᱱᱟᱣᱟ ᱚᱲᱟᱜ ᱠᱚ ᱡᱩᱛ ᱟᱠᱟᱫᱼᱟ᱾ ᱟᱨ ᱚᱱᱟᱛᱮ ᱟᱹᱰᱤ ᱠᱚᱢ ᱜᱮᱞᱮ ᱵᱩᱡᱷᱟᱹᱜ ᱠᱟᱱᱟ᱾ ᱟᱨ ᱦᱩᱰᱤᱧᱤᱡ ᱟᱨ ᱢᱤᱫ ᱦᱚᱲ ᱡᱟᱦᱟᱸᱭ ᱢᱮᱱᱟᱭᱟ, ᱩᱱᱤ ᱵᱟᱦᱨᱮ ᱥᱮᱫ ᱨᱮ ᱢᱮᱱᱟᱭᱟ᱾ ᱟᱨ ᱟᱭᱳ ᱟᱨ ᱢᱟᱨᱟᱝ ᱦᱤᱞᱤ ᱛᱟᱹᱠᱤᱱ ᱢᱮᱱᱟᱜ ᱠᱤᱱᱟ᱾ ᱟᱨ ᱢᱟᱨᱟᱝ ᱫᱟᱫᱟ ᱫᱚ ᱦᱟᱸᱜ ᱵᱚᱨᱥᱮ ᱜᱟᱱ ᱦᱩᱭᱱᱟ, ᱟᱹᱠᱤᱱ ᱫᱚᱠᱤᱱ ᱰᱮᱛᱷ ᱟᱠᱟᱫᱼᱟ᱾ ᱟᱨ ᱟᱞᱮ ᱯᱮ ᱦᱚᱲ ᱢᱮᱱᱟᱜ ᱞᱮᱭᱟ᱾ ᱟᱨ ᱱᱤᱛᱚᱜ ᱫᱚ ᱪᱚᱸᱫᱟ ᱵᱟᱥᱟᱝ ᱪᱟᱹᱞᱩ ᱟᱠᱟᱱ ᱛᱟᱞᱮᱭᱟ ᱱᱟᱦᱟᱜ᱾ ᱟᱨ ᱱᱚᱜᱼᱚ ᱱᱚᱝᱠᱟ ᱦᱟᱸᱜ ᱥᱩᱠᱨᱤ ᱡᱤᱞ ᱩᱛᱩ ᱦᱩᱭᱩᱜ ᱠᱟᱱᱟ᱾ ᱟᱨ ᱧᱩᱛ ᱜᱮᱭᱟ, ᱱᱚᱣᱟ ᱫᱚ ᱨᱟᱪᱟ ᱥᱮᱫᱟᱜ ᱪᱩᱞᱦᱟᱹ ᱨᱮ ᱪᱚᱸᱫᱟ ᱦᱩᱭ ᱠᱟᱱᱟ᱾ ᱟᱨ ᱱᱚᱜᱼᱚ ᱱᱚᱝᱠᱟᱧ ᱩᱛᱩᱭᱮᱫᱼᱟ᱾ ᱟᱨ ᱚᱲᱟᱜ ᱫᱚ ᱦᱟᱱᱛᱮ ᱚᱱᱮ ᱚᱱᱛᱮ ᱨᱮ ᱢᱮᱱᱟᱜᱼᱟ ᱱᱟᱦᱟᱜ᱾ ᱟᱨ ᱚᱱᱛᱮ ᱨᱮ ᱢᱟᱨᱟᱝ ᱵᱟᱹᱦᱩ ᱦᱟᱸᱜ ᱦᱟᱹᱠᱩ ᱩᱛᱩᱭ ᱪᱚᱸᱫᱟᱭᱮᱫᱼᱟ᱾ ᱟᱨ ᱱᱚᱛᱮ ᱨᱮᱫᱚ ᱦᱟᱸᱜ ᱥᱩᱠᱨᱤ ᱡᱤᱞ ᱟᱹᱰᱤ ᱜᱟᱱ ᱞᱮᱴ ᱤᱫᱤᱜ ᱠᱟᱱᱟ ᱥᱮ, ᱟᱫᱚ ᱯᱤᱴᱷᱟᱹ ᱠᱚ ᱞᱮᱴᱚ ᱠᱚ ᱵᱮᱱᱟᱣ ᱦᱩᱭᱩᱜᱼᱟ, ᱟᱨᱦᱚᱸ ᱠᱷᱟᱹᱡᱟᱹᱲᱤ ᱠᱚ ᱥᱤᱯᱤ ᱦᱩᱭᱩᱜᱼᱟ᱾ ᱚᱱᱟᱛᱮ ᱵᱟᱨᱭᱟ ᱪᱩᱞᱦᱟᱹ ᱨᱮ ᱱᱟᱦᱟᱜ ᱪᱚᱸᱫᱟ ᱦᱩᱭ ᱠᱟᱱᱟ᱾ ᱤᱧ ᱫᱚ ᱱᱚᱛᱮ ᱨᱮ ᱥᱩᱠᱨᱤ ᱡᱤᱞᱤᱧ ᱪᱚᱸᱫᱟ ᱟᱠᱟᱫ ᱛᱟᱵᱚᱣᱟ, ᱟᱨ ᱟᱭᱳ ᱫᱚ ᱱᱟᱦᱟᱜ ᱱᱚᱛᱮ ᱨᱮ ᱯᱷᱩᱲᱩᱜ ᱯᱟᱛᱲᱟ ᱠᱚᱭ ᱯᱟᱹᱴᱤᱭᱮᱫᱼᱟ, ᱚᱱᱟᱨᱮ ᱡᱚᱢ ᱦᱩᱭᱩᱜᱼᱟ᱾ ᱟᱨ ᱤᱥᱤᱱ ᱦᱤᱡᱩᱜ ᱠᱟᱱᱟ ᱦᱟᱸᱜ ᱯᱟᱞᱮ, ᱨᱟᱥᱮ ᱧᱚᱜ ᱦᱩᱭᱩᱜᱼᱟ ᱱᱚᱣᱟ ᱫᱚ᱾ ᱱᱚᱣᱟ ᱨᱮᱭᱟᱜ ᱜᱮ ᱦᱟᱸᱜ ᱱᱚᱰᱮ ᱠᱷᱚᱱᱟᱜ ᱜᱮ ᱩᱰᱩᱠ ᱠᱟᱛᱮ ᱱᱟᱦᱟᱜ ᱯᱤᱴᱷᱟᱹ ᱦᱩᱭᱩᱜᱼᱟ᱾ ᱟᱨ ᱱᱚᱜᱼᱚ ᱱᱚᱝᱠᱟ ᱦᱟᱸᱜ ᱮ ᱥᱤᱯᱤ ᱠᱮᱜᱼᱟᱭ, ᱥᱤᱯᱤ ᱠᱟᱛᱮ ᱱᱚᱜᱼᱚ ᱱᱚᱝᱠᱟ ᱦᱟᱸᱜ ᱮ ᱫᱚᱦᱚ ᱠᱟᱜᱼᱟ᱾ ᱟᱨ ᱫᱚᱦᱚ ᱠᱟᱛᱮ ᱱᱚᱣᱟ ᱫᱚ ᱟᱹᱣᱨᱤ ᱪᱚᱸᱫᱟᱜᱼᱟ, ᱤᱧ ᱜᱤᱧ ᱚᱪᱚᱜ ᱠᱮᱜᱼᱟ᱾ ᱱᱚᱛᱮ ᱨᱮ ᱱᱚᱜᱼᱚ ᱱᱚᱝᱠᱟᱭ ᱵᱚᱨᱟᱛ ᱞᱮᱫ ᱛᱟᱦᱮᱸ ᱫᱚ᱾ ᱟᱨ ᱱᱚᱣᱟ ᱫᱚᱧ ᱚᱪᱚᱜ ᱧᱚᱜ ᱠᱮᱜᱼᱟ, ᱧᱮᱞ ᱧᱚᱜ ᱦᱚᱪᱚᱭᱮᱫ ᱯᱮᱭᱟᱹᱧ᱾ ᱱᱚᱜᱼᱚ ᱱᱚᱝᱠᱟ ᱡᱤᱞ ᱠᱚ ᱢᱮᱥᱟ ᱟᱠᱟᱜᱼᱟᱭ ᱦᱚᱞᱚᱝ ᱥᱟᱞᱟᱜ ᱨᱟᱥᱮ, ᱟᱨ ᱱᱚᱣᱟ ᱦᱚᱞᱚᱝ ᱥᱤᱯᱤ ᱠᱮᱫ ᱛᱮ ᱠᱩᱴᱤ ᱠᱚ ᱱᱚᱜᱼᱚ ᱱᱚᱣᱟ ᱛᱟᱞᱟ ᱠᱚᱨᱮ ᱢᱮᱥᱟ ᱵᱟᱲᱟ ᱟᱫᱟᱭ᱾ ᱟᱨ ᱱᱚᱣᱟ ᱯᱚᱴᱚᱢ ᱠᱟᱛᱮ ᱚᱱᱮ ᱚᱱᱠᱟᱭ ᱪᱚᱸᱫᱟ ᱟᱠᱟᱜᱼᱟ᱾ ᱱᱚᱜᱼᱚ ᱱᱚᱝᱠᱟ ᱪᱚᱸᱫᱟ ᱟᱠᱟᱫ ᱛᱟᱣᱟ ᱨᱮ᱾ ᱟᱨ ᱱᱟᱦᱟᱜ ᱱᱮᱛᱟᱨ ᱢᱟ ᱟᱹᱰᱤ ᱢᱚᱰᱮᱞᱤᱝ ᱯᱤᱴᱷᱟᱹ ᱠᱚ ᱵᱮᱱᱟᱣᱮᱫᱼᱟ᱾ ᱚᱠᱚᱭ ᱫᱚᱠᱚ ᱪᱷᱚᱨ ᱯᱤᱴᱷᱟᱹ ᱢᱟ ᱪᱟᱹᱞᱩᱜ ᱠᱟᱱ ᱜᱮᱭᱟ, ᱚᱠᱚᱭ ᱠᱚᱫᱚ ᱯᱚᱠᱚᱲᱟ ᱠᱚᱠᱚ ᱵᱮᱱᱟᱣᱮᱫᱼᱟ, ᱚᱠᱚᱭ ᱠᱚ ᱚᱲᱟᱜ ᱨᱮᱫᱚ, ᱚᱠᱚᱭ ᱠᱚᱫᱚ ᱟᱹᱰᱤ ᱮᱢᱟᱱ ᱛᱮᱢᱟᱱ, ᱚᱠᱚᱭ ᱠᱚᱫᱚ ᱟᱹᱰᱤ ᱵᱷᱮᱨᱟᱭᱴᱤ ᱵᱷᱮᱨᱟᱭᱴᱤ ᱟᱭᱴᱮᱢ ᱠᱚ ᱵᱮᱱᱟᱣᱮᱫᱼᱟ᱾ ᱟᱞᱮ ᱚᱲᱟᱜ ᱨᱮᱫᱚ ᱱᱟᱦᱟᱜ ᱠᱷᱩᱵ ᱠᱚᱢ ᱧᱚᱜ ᱟᱭᱴᱮᱢ, ᱢᱟᱱᱮ ᱯᱩᱨᱟᱹ ᱥᱟᱫᱟ ᱥᱟᱫᱤ ᱥᱮᱫᱟᱭ ᱦᱟᱲᱟᱢ ᱵᱤᱫᱟᱹᱞ, ᱦᱟᱲᱟᱢ ᱵᱩᱲᱦᱤ ᱵᱤᱫᱟᱹᱞ ᱨᱮ ᱚᱠᱟ ᱞᱮᱠᱟ ᱠᱚ ᱪᱚᱸᱫᱟ ᱵᱟᱲᱟ ᱞᱮᱫ ᱛᱟᱦᱮᱸᱫ, ᱚᱱᱠᱟ ᱜᱮ ᱱᱟᱦᱟᱜ ᱟᱞᱮ ᱤᱥᱤᱱ ᱵᱟᱥᱟᱝᱮᱫᱼᱟ᱾ ᱟᱨ ᱟᱯᱮ ᱠᱚᱣᱟᱜ ᱚᱲᱟᱜ ᱨᱮᱫᱚ ᱚᱠᱟ ᱞᱮᱠᱟ ᱦᱟᱸᱜ ᱯᱮ ᱪᱚᱸᱫᱟ ᱵᱟᱥᱟᱝᱮᱫᱼᱟ, ᱚᱱᱟ ᱫᱚ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ, ᱛᱤᱱᱟᱹᱜ ᱟᱭᱴᱮᱢ᱾ ᱟᱨ ᱟᱞᱮ ᱢᱟ ᱦᱟᱸᱜ ᱱᱤᱝᱠᱟᱹ ᱜᱮᱞᱮ ᱵᱮᱱᱟᱣ ᱵᱟᱲᱟᱭᱮᱫᱼᱟ᱾ ᱟᱨ ᱥᱮᱫᱟᱭ ᱠᱷᱚᱱᱟᱜ ᱦᱮᱡ ᱟᱹᱜᱩ ᱟᱠᱟᱱᱟ, ᱯᱟᱛᱲᱟ ᱨᱮᱠᱚ ᱯᱤᱴᱷᱟᱹᱭᱟ ᱟᱨ ᱥᱩᱠᱨᱤ ᱡᱤᱞ ᱯᱤᱴᱷᱟᱹ᱾ ᱟᱨ ᱥᱟᱱᱛᱟᱲ ᱥᱟᱶᱛᱟ ᱨᱮ ᱢᱮᱱᱟᱜ ᱛᱟᱵᱚᱱᱟ ᱦᱟᱸᱜ᱾ ᱟᱨ ᱱᱮᱛᱟᱨ ᱥᱟᱶᱛᱟ ᱠᱚᱫᱚ ᱟᱹᱨᱩ ᱤᱫᱤᱜ ᱠᱟᱱᱟ, ᱵᱷᱤᱱᱟᱹ ᱵᱷᱤᱱᱟᱹ ᱠᱚ ᱯᱤᱴᱷᱟᱹᱭᱮᱫᱼᱟ, ᱪᱷᱟᱸᱠᱟᱣ ᱯᱤᱴᱷᱟᱹ, ᱚᱠᱟᱨᱮ ᱯᱚᱠᱚᱲᱟ ᱠᱚ ᱵᱮᱱᱟᱣᱮᱫᱼᱟ, ᱵᱷᱤᱱᱟᱹ ᱵᱷᱤᱱᱟᱹ᱾ ᱟᱨ ᱚᱱᱟ ᱠᱚᱫᱚ ᱵᱟᱝ ᱵᱮᱱᱟᱣ ᱦᱩᱭ ᱠᱟᱱᱟ᱾ ᱛᱚ ᱯᱮ ᱦᱚᱲ ᱨᱮ ᱯᱮᱭᱟ ᱦᱟᱸᱜ ᱮ ᱯᱤᱴᱷᱟᱹ ᱟᱞᱮ ᱠᱟᱱᱟ ᱟᱭᱳ᱾ ᱱᱤᱛᱚᱜ ᱫᱚ ᱦᱟᱸᱜ ᱤᱥᱤᱱ ᱵᱟᱲᱟ ᱪᱟᱵᱟ ᱦᱩᱭ ᱠᱟᱱᱟ᱾ ᱟᱨ ᱯᱤᱴᱷᱟᱹ ᱠᱚ ᱱᱚᱜᱼᱚ ᱱᱚᱝᱠᱟ ᱧᱮᱞᱚᱜ ᱠᱟᱱᱟ ᱤᱥᱤᱱ ᱟᱛᱮ ᱫᱚ᱾ ᱱᱚᱜᱼᱚ ᱱᱚᱝᱠᱟ ᱧᱮᱞᱚᱜ ᱠᱟᱱᱟ ᱱᱟᱦᱟᱜ ᱯᱤᱴᱷᱟᱹ ᱠᱚᱫᱚ᱾ ᱟᱨ ᱱᱚᱜᱼᱚ ᱱᱚᱝᱠᱟ ᱡᱤᱞ ᱠᱚ ᱤᱥᱤᱱ ᱴᱷᱤᱠᱟᱜ ᱜᱮ, ᱚᱱᱟ ᱢᱟ ᱩᱛᱩ ᱤᱥᱤᱱ ᱴᱷᱤᱠᱟᱜ ᱜᱮ᱾ ᱟᱨ ᱱᱚᱣᱟ ᱦᱚᱞᱚᱝ ᱨᱮ ᱦᱟᱸᱜ ᱢᱮᱥᱟ ᱞᱮᱱᱟ᱾ ᱟᱨ ᱱᱤᱛᱚᱜ ᱫᱚ ᱠᱷᱟᱹᱞᱤ ᱦᱚᱞᱚᱝ ᱛᱮᱫ ᱜᱮ ᱤᱥᱤᱱ ᱮᱱᱟ᱾ ᱟᱨ ᱚᱱᱠᱟ ᱯᱤᱴᱷᱟᱹ ᱦᱩᱭ ᱠᱟᱱᱟ ᱦᱟᱸᱜ᱾ ᱟᱨ ᱱᱚᱣᱟ ᱫᱚ ᱠᱷᱟᱹᱡᱟᱹᱲᱤ ᱛᱟᱵᱮᱱ ᱠᱟᱱᱟ᱾ ᱟᱨ ᱠᱷᱟᱞᱟᱜ ᱨᱮ ᱡᱚᱢ ᱦᱩᱭᱩᱜ ᱠᱟᱱᱟ ᱦᱟᱸᱜ᱾ ᱟᱨ ᱯᱩᱭᱞᱩ ᱱᱚᱣᱟ ᱞᱮ ᱡᱚᱢᱮᱜᱼᱟ, ᱤᱱᱟᱹ ᱯᱚᱨᱮ ᱫᱚ ᱦᱟᱸᱜ ᱫᱟᱠᱟ ᱩᱛᱩ ᱯᱟᱛᱲᱟ ᱨᱮᱜᱮ ᱚᱱᱟ ᱦᱚᱸ᱾ ᱟᱨ ᱱᱤᱛᱚᱜ ᱫᱚ ᱱᱟᱦᱟᱜ ᱟᱹᱰᱤᱜᱟᱱ ᱧᱤᱫᱟᱹ ᱤᱫᱤ ᱜᱚᱫ ᱮᱱᱟ, 9ᱴᱟ ᱜᱟᱱ ᱦᱩᱭ ᱜᱚᱫ ᱮᱱᱟ᱾ ᱟᱨ ᱱᱤᱛᱚᱜ ᱫᱚ ᱫᱟᱠᱟ ᱡᱚᱢ ᱦᱩᱭᱩᱜᱼᱟ, ᱡᱚᱛᱚᱣᱟᱜ ᱨᱮᱰᱤ ᱪᱟᱵᱟ ᱟᱠᱟᱱᱟ᱾ ᱱᱚᱜᱼᱚᱭ ᱛᱟᱦᱚᱞᱮ ᱦᱟᱹᱠᱩ ᱩᱛᱩ ᱠᱚ ᱟᱨ ᱥᱩᱠᱨᱤ ᱡᱤᱞ ᱩᱛᱩ ᱠᱚ᱾ ᱟᱨ ᱢᱤᱫᱴᱮᱱ ᱡᱤᱱᱤᱥ ᱵᱟᱞᱮ ᱵᱮᱱᱟᱣ ᱫᱟᱲᱮᱭᱟᱜ ᱜᱮᱭᱟ, ᱟᱨᱦᱚᱸ ᱧᱤᱫᱟᱹ ᱤᱫᱤᱭᱮᱱᱟ, ᱱᱤᱛᱚᱜ ᱫᱚ ᱵᱟᱝ, ᱞᱮᱴᱚ ᱦᱩᱱᱟᱹᱝ ᱠᱟᱹᱴᱤᱡ ᱫᱚᱨᱠᱟᱨ᱾ ᱱᱚᱜᱼᱚ ᱱᱚᱝᱠᱟ ᱯᱷᱩᱲᱩᱜ ᱨᱮᱜᱮ ᱱᱟᱦᱟᱜ ᱦᱟᱹᱠᱩ ᱩᱛᱩ, ᱱᱚᱛᱮ ᱫᱚ ᱥᱩᱠᱨᱤ ᱡᱤᱞ ᱟᱹᱰᱤ ᱤᱛᱤᱞ ᱜᱮ ᱧᱮᱞᱚᱜ ᱠᱟᱱᱟ᱾ ᱫᱟᱠᱟ ᱠᱚ ᱯᱟᱛᱲᱟ ᱨᱮᱜᱮ᱾ ᱚᱱᱛᱮ ᱨᱮ ᱢᱟᱨᱟᱝ ᱦᱤᱞᱤ ᱫᱚᱭ ᱞᱩ ᱠᱟᱣᱱᱟ, ᱩᱱᱤ ᱛᱟᱨᱟᱭ ᱟᱹᱜᱩ ᱵᱟᱲᱟ ᱡᱚᱝ ᱠᱟᱱ ᱜᱮᱭᱟ᱾ ᱟᱨ ᱱᱚᱛᱮ ᱨᱮ ᱟᱭᱳ ᱫᱚ ᱨᱟᱵᱟᱝ ᱫᱷᱟᱨᱟᱭ ᱠᱟᱱ ᱜᱮᱭᱟ ᱪᱮᱫ ᱪᱚᱝ, ᱟᱹᱰᱤ ᱜᱟᱢᱪᱷᱟ ᱠᱚᱛᱮ ᱵᱚᱦᱚᱜ ᱠᱚᱭ ᱛᱚᱞ ᱟᱠᱟᱱᱟ᱾ A few moments later. ᱟᱨ ᱱᱤᱛᱚᱜ ᱫᱚ ᱫᱟᱠᱟ ᱠᱚ ᱡᱚᱢ ᱵᱟᱲᱟ ᱩᱛᱟᱹᱨ ᱦᱩᱭ ᱤᱭᱟᱹ ᱠᱟᱱᱟ᱾ ᱟᱨ ᱱᱚᱛᱮᱱᱟᱜ ᱞᱟᱭᱤᱴ ᱫᱚ ᱦᱟᱸᱜ ᱯᱩᱨᱟᱹ ᱴᱷᱤᱠ ᱜᱮᱭᱟ, ᱯᱩᱨᱟᱹ ᱦᱟᱱᱛᱮᱱᱟᱜ ᱫᱚ ᱰᱟᱣᱩᱱ ᱫᱷᱟᱨᱟ ᱟᱠᱟᱱᱟ, ᱪᱮᱫ ᱞᱮᱠᱟ ᱟᱹᱰᱤ ᱡᱩᱞᱩ ᱡᱩᱞᱩ ᱡᱩᱞᱩᱜ ᱠᱟᱱᱟ᱾ ᱚᱱᱟ ᱠᱷᱟᱹᱛᱤᱨ ᱚᱱᱛᱮᱱᱟᱜ ᱵᱷᱤᱰᱤᱭᱳ ᱫᱚ ᱯᱩᱨᱟᱹ ᱧᱩᱛ ᱧᱩᱛ ᱜᱮ ᱧᱮᱞᱚᱜ ᱠᱟᱱ ᱛᱟᱦᱮᱸᱫ᱾ ᱟᱨ ᱛᱚ ᱥᱟᱠᱨᱟᱛ ᱢᱟ ᱥᱟᱠᱨᱟᱛ, ᱛᱮᱦᱮᱧᱟᱜ ᱟᱭᱴᱮᱢ ᱠᱚᱫᱚ ᱱᱚᱜᱼᱚ ᱱᱚᱝᱠᱟ ᱦᱩᱭ ᱞᱮᱱ ᱛᱟᱦᱮᱸ ᱫᱚ ᱟᱞᱮᱭᱟᱜ ᱫᱚ᱾ ᱟᱨ ᱟᱯᱮ ᱠᱚᱣᱟᱜ ᱚᱠᱟ ᱞᱮᱠᱟ ᱦᱩᱭ ᱞᱮᱱᱟ, ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ, ᱚᱠᱟ ᱞᱮᱠᱟ ᱟᱯᱮ ᱯᱮ ᱢᱟᱱᱟᱣᱮᱫᱼᱟ ᱥᱟᱠᱨᱟᱛ᱾ ᱚᱠᱚᱭ ᱛᱤᱱᱟᱹᱝ ᱵᱚᱱ ᱠᱩᱲᱟᱹᱣ ᱫᱟᱲᱮ ᱠᱟᱣᱜᱼᱟ, ᱤᱱᱟᱹᱝ ᱛᱮᱜᱮ ᱵᱚ ᱥᱟᱠᱨᱟᱛᱚᱜ ᱢᱟ᱾ ᱦᱟᱹᱱᱠᱩ ᱱᱩᱠᱩᱣᱟᱜ ᱧᱮᱞ ᱠᱟᱛᱮ ᱟᱞᱚ ᱵᱚ ᱠᱟᱥᱛᱟᱜ ᱢᱟ᱾ ᱟᱨ ᱡᱟᱦᱟᱸ ᱛᱤᱱᱟᱹᱝ ᱦᱩᱭ ᱠᱟᱱᱟ, ᱱᱚᱣᱟ ᱥᱟᱠᱨᱟᱛ ᱨᱮ ᱮᱱᱡᱚᱭ ᱛᱟᱵᱚᱱ ᱯᱮ, ᱯᱷᱩᱞ ᱢᱚᱥᱛᱤ᱾ ᱤᱱᱟᱹᱝ ᱞᱟᱹᱭ ᱠᱟᱛᱮ ᱜᱮ ᱤᱧᱟᱹᱜ ᱵᱞᱚᱜ ᱵᱷᱤᱰᱤᱭᱳ ᱱᱚᱰᱮ ᱛᱮᱦᱮᱧᱟᱜ ᱫᱚᱧ ᱛᱷᱩᱠᱟᱹᱢ ᱫᱚᱦᱚ ᱠᱮᱜᱼᱟ᱾